ᱡᱚᱦᱟᱨ ᱜᱮ ᱜᱚᱢᱠᱮ᱾ ᱟᱨ ᱛᱤᱦᱤᱧ ᱡᱟᱦᱟᱸ ᱵᱚᱱᱫ ᱦᱩᱭᱩᱜ ᱠᱟᱱᱟ, ᱱᱚᱰᱮ ᱨᱟᱱᱤᱵᱟᱸᱫᱷ ᱨᱮ ᱡᱟᱦᱟᱸ ᱪᱤᱛᱟᱹᱨ ᱧᱮᱞᱚᱜ ᱠᱟᱱᱟ, ᱱᱚᱰᱮ ᱫᱚ ᱚᱠᱟ ᱥᱚᱝᱜᱚᱴᱷᱚᱱ ᱠᱚ ᱯᱟᱦᱴᱟ ᱠᱷᱚᱱ ᱦᱩᱭᱩᱜ ᱠᱟᱱᱟ? ᱥᱮᱛᱟᱜ ᱠᱷᱚᱱ ᱪᱮᱫ ᱞᱮᱠᱟ ᱵᱷᱟᱵᱛᱮ ᱮᱦᱚᱵ ᱠᱟᱱᱟ ᱟᱨ ᱚᱠᱟ ᱚᱠᱟ ᱪᱷᱟᱹᱲ ᱠᱚ ᱢᱮᱱᱟᱜᱼᱟ, ᱚᱱᱟ ᱠᱟᱛᱷᱟ ᱡᱩᱫᱤ ᱞᱟᱹᱭ ᱥᱚᱫᱚᱨ᱾ এখানে আমরা উপস্থিত হয়েছি ভারত জাকাত মাঝি পারগানার মহলের যে আয়োজন ভাবে, যেভাবে আমরা কমিটি একটা তৈরি করার উদ্যোগ নিয়েছে, সেই উদ্যোগ কমিটিটাতে আমরা সর্বপ্রথম আমরা দেখেছি যে 14টি সংগঠন মিলে একটা ইউনাইটেড ফোরাম অল আদিবাসী অর্গানাইজেশন একটা কমিটি তৈরি করা হলো। এতে দেখা গেছে যে পরবর্তীতে আবার অন্যান্য সংগঠন, আমাদের আদিবাসী সংগঠন প্রায় 24 থেকে 25টা সংগঠন এতে মিলে যে আজকের বন্ধ সাফল্যমণ্ডিত করার জন্য যে উদ্দেশ্য নিয়ে আমরা লড়াই করছি, যে অ-আদিবাসীরা যেভাবে আমাদের আদিবাসী হওয়ার জন্য চেষ্টা করছে, সেই অ-আদিবাসী যাতে আদিবাসী না হতে পারে, তার বিরুদ্ধে এতদিন যেভাবে ওরা লড়াই করে যাচ্ছে, আমাদের আদিবাসী তকমাটা গুছিয়ে দেওয়ার জন্য যেভাবে আমাদের উপর যেভাবে অত্যাচার বা একটা বিদ্বেষমূলক একটা চিন্তাভাবনা বা এরকম ধরনের কিছু কথাবার্তা তাদের মুখ থেকে বেরিয়ে আসছে, তার প্রতিবাদ, দৃঢ় প্রতিবাদের আমরা আজকে একত্রিত হয়ে পুরো সারা পশ্চিমবঙ্গ জুড়ে আমরা পথ, মানে, বন্ধ করতে চেয়েছি এবং বন্ধটা খুব ভালোভাবে যে বন্ধটা হচ্ছে, এটা আমরা খুব ভালো লাগছে। এছাড়া আমরা দেখছি যে এখানে আদিবাসীর মানুষগুলো আগে যতটা সচেতন ছিল, তার চেয়ে অনেক অনেক গুণ কিন্তু সচেতনটা বেড়ে এসছে। এটার মধ্যে কি কি ছাড় দেওয়া আছে? এখানে ছাড় বলতে আমরা সর্বপ্রথম আমরা ছাড়টা দিতে চেয়েছিলাম, সর্বপ্রথম আমরা ছাড়টা দিতে চেয়েছিলাম অ্যাম্বুলেন্স। তাছাড়া আছে নিত্য প্রয়োজনীয় জিনিস বলতে আমরা দুধের কথা বলছিলাম, দুধ যারা বাচ্চাদের ক্ষেত্রে দুধ পান করার ছাড়া তার উপায় নেই, তাদের দুধের ক্ষেত্রে আমরা ছাড় দিয়েছিলাম। এখানে আমরা ছাড় দিয়েছিলাম, ফায়ার ব্রিগেড ছাড় দিয়ে দেওয়া আছে, ডাক্তারকে ছাড় দেওয়া আছে। এছাড়াও প্রশাসন, পুলিশ প্রশাসন বিশেষ করে, আর কোনো আধিকারিকের কথা বলছি না এখানে, শুধু পুলিশ প্রশাসনের পুরোটা ছাড়। আপনার পরিচয়টা? পরিচয়? আমার পরিচয়, আমি রানীবাঁধ ব্লক পারগানা বিশ্বজিৎ মুর্মু। ᱥᱟᱱᱟᱢ ᱠᱚᱜᱮ ᱡᱚᱦᱟᱨ᱾ ᱦᱚᱸᱜᱼᱚᱭ ᱥᱮᱛᱟᱜ 6ᱴᱟ ᱠᱷᱚᱱ ᱜᱮ ᱱᱚᱣᱟ ᱵᱷᱚᱸᱡᱽ ᱢᱩᱞᱩᱠ ᱥᱟᱞᱵᱚᱱᱤ ᱨᱮ ᱮᱱᱮᱡ ᱪᱮᱛᱟᱱ ᱨᱮ ᱱᱚᱣᱟ ᱜᱷᱮᱨᱟᱣ ᱠᱟᱹᱢᱤ ᱦᱚᱨᱟ ᱮᱛᱚᱦᱚᱵ ᱟᱠᱟᱱᱟ᱾ ᱟᱨ ᱱᱚᱣᱟ ᱥᱟᱞᱵᱚᱱᱤ ᱮᱞᱟᱠᱟ ᱨᱮ ᱯᱚᱱᱭᱟ ᱯᱚᱭᱮᱱᱴ ᱦᱩᱭ ᱟᱠᱟᱱᱟ, ᱯᱨᱟᱭ ᱜᱚᱴᱟ ᱜᱮ ᱚᱱᱟ ᱵᱚᱱᱫ ᱫᱚ ᱮᱦᱚᱵ ᱟᱠᱟᱱᱟ᱾ ᱟᱫᱚ ᱱᱚᱣᱟ ᱵᱚᱱᱫ ᱥᱟᱶ ᱥᱟᱶᱛᱮ ᱟᱨᱚ ᱥᱟᱱᱟᱢ ᱠᱚᱜᱮ ᱢᱤᱫᱴᱟᱝ ᱱᱮᱦᱚᱨ ᱫᱚᱦᱚ ᱦᱩᱭᱩᱜ ᱠᱟᱱᱟ ᱡᱮ ᱡᱟᱛᱮ ᱱᱚᱣᱟ ᱵᱚᱱᱫ ᱥᱟᱱᱛᱤ ᱥᱨᱤᱝᱠᱷᱚᱞᱟ ᱵᱚᱡᱟᱭ ᱛᱟᱦᱮᱱ ᱢᱟ᱾ ᱱᱤᱭᱟᱹ ᱟᱨ ᱢᱤᱫᱴᱟᱝ ᱡᱟᱦᱟᱸ ᱥᱟᱵᱫᱷᱟᱱ ᱛᱟᱦᱮᱸ ᱫᱚᱨᱠᱟᱨ ᱠᱟᱱᱟ, ᱟᱵᱚ ᱡᱟᱦᱟᱸ ᱵᱚᱱ ᱡᱟᱣᱨᱟᱜᱼᱟ, ᱚᱱᱟ ᱠᱚ ᱵᱷᱤᱛᱤᱨ ᱨᱮ ᱠᱩᱲᱵᱤ ᱠᱚ ᱵᱟᱠᱷᱟᱱ ᱵᱤᱵᱷᱤᱱᱱᱚ ᱯᱚᱞᱤᱴᱤᱠᱮᱞ ᱟᱹᱰᱤ ᱨᱚᱠᱚᱢ ᱦᱚᱲ ᱤᱭᱟᱹ ᱠᱟᱛᱮ ᱠᱚ ᱵᱚᱞᱚ ᱫᱟᱲᱮᱭᱟᱜᱼᱟ, ᱡᱟᱛᱮ ᱚᱸᱰᱮ ᱡᱟᱦᱟᱸ ᱡᱟᱦᱟᱸ ᱯᱚᱭᱮᱱᱴ ᱠᱚ ᱢᱮᱱᱟᱜᱼᱟ, ᱚᱸᱰᱮᱱ ᱯᱟᱨᱜᱟᱱᱟ ᱵᱟᱵᱟ ᱠᱚ ᱚᱠᱟ ᱞᱮᱠᱟ ᱠᱚ ᱞᱟᱹᱭᱟ, ᱚᱱᱟ ᱢᱚᱛᱚᱱ ᱜᱮ ᱡᱷᱚᱛᱚ ᱠᱤᱪᱷᱩ ᱢᱟᱱᱟᱣ ᱵᱟᱛᱟᱣ ᱠᱟᱛᱮ ᱪᱟᱞᱟᱜ ᱛᱟᱵᱚᱱ ᱯᱮ, ᱵᱟᱝᱠᱷᱟᱱ ᱚᱱᱠᱟᱱᱟᱜ ᱥᱚᱢᱵᱷᱚᱵᱚᱱᱟ ᱦᱩᱭ ᱫᱟᱲᱮᱭᱟᱜᱼᱟ᱾ ᱠᱟᱨᱚᱱ ᱩᱱᱠᱩ ᱟᱹᱰᱤ ᱨᱚᱠᱚᱢ ᱫᱤᱠᱩ ᱛᱚ ᱟᱹᱰᱤ ᱨᱚᱠᱚᱢ ᱯᱮᱪᱟᱞᱚ ᱦᱚᱲ ᱠᱚ ᱛᱟᱦᱮᱱᱟ, ᱡᱟᱨ ᱯᱷᱚᱞᱮ ᱚᱱᱟ ᱠᱚ ᱥᱟᱵᱫᱷᱟᱱ ᱯᱮ ᱛᱟᱦᱮᱱ ᱛᱟᱵᱚᱱᱟ, ᱚᱱᱟ ᱱᱤᱭᱟᱹ ᱱᱮᱦᱚᱨ ᱛᱟᱦᱮᱱ ᱠᱟᱱᱟ᱾ ᱟᱪᱪᱷᱟ, ᱛᱮᱦᱮᱧᱟᱜ ᱵᱚᱱᱫ ᱫᱚ ᱪᱮᱫ ᱦᱚᱛᱮᱡ ᱛᱮ? ᱛᱮᱦᱮᱧᱟᱜ ᱡᱟᱦᱟᱸ ᱵᱚᱱᱫ, ᱱᱚᱣᱟ ᱫᱚ ᱠᱩᱲᱵᱤ ᱡᱟᱦᱟᱸ ᱟᱹᱰᱤ ᱪᱚᱠᱨᱟᱱᱛᱚ ᱠᱟᱛᱮ ᱠᱚ ᱮᱥᱴᱤ ᱞᱟᱹᱜᱤᱫ, ᱤᱱᱟᱹ ᱠᱟᱨᱚᱱ ᱛᱮ ᱱᱤᱭᱟᱹ ᱵᱚᱱᱫ᱾ ᱩᱱᱠᱩ ᱦᱟᱭᱠᱳᱨᱴ ᱨᱮᱠᱚ ᱟᱯᱤᱞ ᱞᱮᱫᱟ, ᱠᱩᱲᱵᱤ ᱠᱚ ᱮᱥᱴᱤ ᱟᱠᱚ ᱢᱮᱱᱛᱮ, ᱢᱮᱱᱠᱷᱟᱱ ᱚᱱᱟ ᱟᱯᱤᱞ ᱠᱷᱟᱨᱤᱡ ᱟᱠᱟᱱ ᱛᱟᱠᱚᱣᱟ᱾ ᱱᱚᱣᱟ ᱤᱫᱤ ᱠᱟᱛᱮ ᱪᱮᱫ ᱮᱢ ᱞᱟᱹᱭᱟ? ᱱᱚᱰᱮ ᱫᱚ ᱟᱵᱚ ᱯᱚᱨᱤᱥᱠᱟᱨ ᱵᱚᱱ ᱠᱞᱤᱭᱟᱨᱚᱜ ᱠᱟᱱᱟ ᱡᱮ ᱦᱟᱭᱠᱳᱨᱴ ᱦᱚᱸ ᱡᱮ ᱩᱱᱠᱩ ᱫᱚ ᱮᱥᱴᱤ ᱵᱟᱝ ᱠᱟᱱᱟ ᱠᱚ, ᱤᱱᱟᱹ ᱞᱮᱠᱟᱛᱮ ᱩᱱᱤ ᱵᱟᱝ ᱠᱟᱫᱟ, ᱛᱟ ᱥᱚᱛᱛᱮᱣ ᱡᱮ ᱦᱚᱸᱜᱼᱚᱭ ᱠᱚ ᱠᱚᱨᱟᱣ ᱮᱫᱟ, ᱱᱚᱣᱟ ᱫᱚ ᱩᱱᱠᱩ ᱡᱮᱠᱳᱱᱳ ᱨᱟᱡᱽᱱᱳᱭᱛᱤᱠ ᱢᱤᱫᱴᱟᱝ ᱪᱚᱠᱨᱟᱱᱛᱚ ᱢᱮᱱᱟᱜᱼᱟ᱾ ᱟᱪᱪᱷᱟ, ᱛᱮᱦᱮᱧ ᱟᱯᱮᱭᱟᱜ ᱱᱚᱣᱟ ᱩᱱᱠᱩ ᱵᱤᱨᱩᱫᱽ ᱨᱮ ᱛᱮᱦᱮᱧ ᱟᱯᱮ ᱢᱤᱫᱴᱮᱱ ᱵᱚᱱᱫ ᱯᱮ ᱦᱚᱦᱚ ᱠᱟᱫᱟ, ᱱᱚᱣᱟ ᱡᱩᱫᱤ ᱵᱟᱝ ᱥᱟᱹᱜᱩᱱᱚᱜᱼᱟ, ᱦᱟᱯᱮᱱ ᱫᱤᱱ ᱨᱮ ᱟᱨᱦᱚᱸ ᱪᱮᱫ ᱞᱮᱠᱟᱱ ᱠᱟᱹᱢᱤ ᱦᱚᱨᱟ ᱥᱟᱵᱚᱜᱼᱟ ᱱᱚᱣᱟ ᱤᱭᱩᱱᱟᱭᱴᱮᱰ ᱯᱷᱳᱨᱟᱢ ᱯᱟᱦᱴᱟ ᱠᱷᱚᱱᱟᱜ? ᱟᱹᱰᱤ ᱠᱮᱴᱮᱡ, ᱟᱹᱰᱤ ᱠᱚᱰᱨᱟ ᱧᱚᱜ ᱜᱮ ᱟᱨᱚ ᱠᱟᱹᱢᱤ ᱦᱚᱨᱟ ᱥᱟᱵᱚᱜᱼᱟ ᱫᱚᱥᱨᱟ ᱠᱟᱨᱛᱮ, ᱡᱩᱫᱤ ᱱᱚᱣᱟ ᱪᱮᱛᱟᱱ ᱨᱮ ᱠᱳᱱᱳ ᱥᱴᱮᱯ ᱵᱟᱝ ᱦᱟᱛᱟᱣᱟ᱾ ᱟᱨ ᱟᱵᱚᱨᱮᱱ ᱟᱹᱫᱤᱵᱟᱹᱥᱤ ᱫᱤᱥᱩᱣᱟᱹ ᱠᱚ ᱫᱤᱥᱟᱹ ᱠᱟᱛᱮ, ᱢᱟᱱᱮ, ᱡᱟᱦᱟᱸ ᱛᱮᱠᱚ ᱩᱱᱠᱩ ᱠᱚ ᱡᱩᱢᱤᱫᱚᱜ ᱫᱟᱲᱮᱭᱟᱜ ᱢᱟ, ᱡᱩᱢᱤᱫ ᱠᱟᱛᱮ ᱦᱟᱯᱮᱱ ᱫᱤᱱ ᱱᱤᱡᱮᱨᱟᱜ ᱟᱹᱭᱫᱟᱹᱨ ᱞᱟᱹᱜᱤᱫ ᱠᱚ ᱞᱟᱹᱲᱦᱟᱹᱭ ᱢᱟ, ᱚᱱᱟ ᱞᱟᱹᱜᱤᱫ ᱪᱮᱫ ᱥᱟᱸᱫᱮᱥ ᱮᱢ ᱮᱢᱟ? ᱟᱫᱚ ᱚᱱᱟ ᱫᱚ ᱠᱟᱛᱷᱟ ᱨᱮᱜᱮ ᱢᱮᱱᱟᱜᱼᱟ ᱡᱮ ᱟᱢ ᱡᱩᱢᱤᱫ ᱠᱟᱛᱮ ᱱᱟ ᱡᱷᱚᱛᱚ ᱡᱤᱱᱤᱥ ᱟᱹᱭᱫᱟᱹᱨᱮᱢ ᱤᱭᱟᱹ ᱫᱟᱲᱮᱭᱟᱜᱼᱟ, ᱟᱢᱮᱢ ᱨᱮᱡ ᱩᱰᱩᱝ ᱫᱟᱲᱮᱭᱟᱜᱼᱟ, ᱥᱮ ᱟᱢᱟᱜ ᱡᱟᱦᱟᱸ ᱡᱩᱲᱩ ᱠᱷᱚᱱ ᱦᱚᱸ ᱟᱞᱚ ᱠᱚ ᱦᱟᱛᱟᱣ ᱫᱟᱲᱮᱭᱟᱜ ᱢᱟ, ᱚᱱᱟ ᱫᱚ ᱡᱩᱢᱤᱫ ᱡᱷᱚᱛᱚ ᱦᱚᱲ ᱛᱟᱦᱮᱸ ᱫᱚᱨᱠᱟᱨ ᱠᱟᱱ ᱛᱟᱵᱚᱱᱟ᱾ ᱛᱮᱦᱮᱧ ᱛᱤᱱᱟᱹᱜ ᱱᱚᱣᱟ ᱫᱚ ᱡᱮᱦᱮᱛᱩ ᱮᱥᱴᱤ ᱥᱴᱮᱴᱟᱥ ᱨᱮᱱᱟᱜ ᱢᱤᱫᱴᱟᱝ ᱡᱟᱭᱜᱟ ᱨᱮᱱᱟᱜ ᱠᱟᱹᱭᱡᱟᱹ ᱠᱷᱟᱹᱯᱟᱹᱨᱤ ᱠᱟᱱᱟ, ᱥᱮ ᱠᱷᱮᱛᱨᱮ ᱛᱮᱫᱚ ᱡᱮ 42ᱴᱤ ᱛᱤᱱᱟᱹᱜ ᱴᱨᱟᱭᱤᱵᱽ ᱢᱮᱱᱟᱜ ᱠᱚᱣᱟ, ᱥᱟᱱᱟᱢ ᱴᱨᱟᱭᱤᱵᱽ ᱜᱤᱧ ᱢᱮᱛᱟ ᱠᱚᱣᱟ ᱡᱮ ᱚᱱᱟ ᱫᱚ ᱱᱚᱝᱠᱟᱱᱟᱜ ᱡᱳᱲᱳ ᱡᱚᱯᱲᱳ ᱨᱮᱡ ᱨᱮ, ᱚᱱᱟ ᱨᱮᱫᱚ ᱟᱯᱮ ᱫᱚ ᱥᱟᱱᱟᱢ ᱠᱚᱜᱮ ᱡᱩᱜᱩᱫ ᱠᱟᱛᱮ ᱱᱚᱣᱟ ᱫᱚ ᱞᱟᱲᱟᱣᱱᱟ ᱫᱚ ᱥᱟᱨ ᱥᱟᱹᱜᱩᱱ ᱦᱩᱭᱩᱜᱼᱟ᱾ ᱜᱚᱢᱠᱮ, ᱟᱢᱟᱜ ᱧᱩᱛᱩᱢ? ᱥᱚᱯᱚᱱ ᱢᱟᱱᱰᱤ᱾ ᱨᱮᱡᱤᱥᱴᱨᱮᱥᱚᱱ? ᱢᱮᱫᱽᱱᱤᱯᱩᱨ ᱥᱚᱫᱚᱨ ᱴᱚᱞᱟ ᱯᱟᱨᱜᱟᱱᱟ᱾ ᱛᱮᱦᱮᱧ ᱪᱮᱫ ᱠᱷᱟᱹᱛᱤᱨ ᱨᱟᱥᱛᱟ ᱯᱮ ᱵᱚᱱᱫ ᱟᱠᱟᱫᱟ? ᱛᱮᱦᱮᱧ ᱠᱩᱲᱵᱤ ᱠᱚ ᱮᱥᱴᱤᱜ ᱠᱟᱱᱟ ᱠᱚ, ᱥᱚᱨᱠᱟᱨ ᱠᱚ ᱪᱟᱯᱮ ᱠᱟᱱᱟ ᱠᱚ, ᱡᱟᱛᱮ ᱟᱞᱚ ᱠᱚ ᱮᱥᱴᱤᱜ ᱢᱟ, ᱚᱱᱟ ᱠᱷᱟᱹᱛᱤᱨ ᱛᱮᱦᱮᱧ ᱞᱮ ᱵᱚᱱᱫ ᱠᱟᱜᱼᱟ᱾ ᱟᱪᱪᱷᱟ᱾ ᱠᱩᱲᱵᱤ ᱡᱟᱛᱮ ᱟᱞᱚ ᱠᱚ ᱮᱥᱴᱤᱜ ᱢᱟ, ᱡᱳᱨᱫᱟᱨ ᱟᱞᱮ ᱡᱳᱨᱯᱩᱨᱵᱚᱠ᱾ ᱛᱮᱦᱮᱧ ᱥᱩᱫᱷᱩ ᱛᱮᱦᱮᱧ ᱫᱚ ᱱᱚᱢᱩᱱᱟ ᱞᱮᱠᱟ ᱞᱮ ᱠᱚᱨᱟᱣᱮᱜᱼᱟ᱾ ᱛᱮᱦᱮᱧ ᱫᱚ 12 ᱜᱷᱚᱱᱴᱟ ᱞᱮ ᱠᱚᱨᱟᱣᱮᱜᱼᱟ᱾ ᱡᱩᱫᱤ ᱥᱮᱨᱚᱠᱚᱢ ᱯᱨᱚᱭᱳᱡᱚᱱ ᱯᱟᱲᱟᱜ ᱠᱷᱟᱱ ᱢᱤᱫ ᱪᱟᱸᱫᱳ ᱦᱚᱲ ᱱᱚᱰᱮ ᱨᱟᱥᱛᱟ ᱞᱮ ᱚᱵᱚᱨᱳᱫᱷ ᱛᱮᱞᱮ ᱥᱚᱨᱠᱟᱨ ᱞᱮ ᱵᱟᱲᱟᱭ ᱦᱚᱪᱚᱭᱟ ᱡᱮ ᱩᱱᱠᱩ ᱫᱚ ᱟᱞᱮ ᱵᱟᱞᱮ ᱮᱥᱴᱤ ᱦᱚᱪᱚ ᱠᱚᱣᱟ᱾ ᱟᱪᱪᱷᱟ, ᱱᱚᱣᱟ ᱛᱮᱦᱮᱧᱟᱜ ᱱᱚᱣᱟ ᱰᱟᱦᱟᱨ ᱮᱥᱮᱫ ᱫᱚ ᱛᱤᱱ ᱜᱷᱟᱹᱲᱤᱡ ᱱᱟᱜ ᱛᱟᱦᱮᱱ ᱛᱟᱯᱮᱭᱟ? ᱛᱮᱦᱮᱧ ᱫᱚ 6ᱴᱟ ᱠᱷᱚᱱ 6ᱴᱟ ᱦᱟᱹᱵᱤᱡ 12 ᱜᱷᱚᱱᱴᱟ ᱞᱟᱹᱭ ᱦᱩᱭ ᱠᱟᱱᱟ, 12 ᱜᱷᱚᱱᱴᱟ ᱮᱥᱮᱫ ᱛᱟᱦᱮᱱ ᱠᱟᱱᱟ᱾ ᱦᱮᱸ᱾ ᱟᱪᱪᱷᱟ, ᱱᱩᱠᱩ ᱡᱩᱫᱤ ᱱᱚᱣᱟ ᱠᱩᱲᱢᱤ ᱠᱚ ᱵᱤᱨᱩᱫᱽ ᱨᱮ ᱡᱟᱦᱟᱸ ᱛᱮᱦᱮᱧ ᱟᱯᱮᱭᱟᱜ ᱨᱟᱥᱛᱟ ᱚᱵᱚᱨᱳᱫᱷ ᱥᱮ ᱵᱟᱝᱞᱟ ᱵᱚᱱᱫ, ᱱᱚᱣᱟ ᱡᱩᱫᱤ ᱵᱟᱝ ᱥᱟᱨ ᱥᱟᱹᱜᱩᱱᱚᱜ ᱛᱟᱯᱮᱭᱟ, ᱦᱟᱯᱮᱱ ᱫᱤᱱ ᱨᱮᱦᱚᱸ ᱪᱮᱫ ᱯᱮ ᱪᱤᱠᱟᱹᱭᱟ? ᱦᱟᱯᱮᱱ ᱫᱤᱱ ᱨᱮ ᱚᱱᱮ ᱛᱚ ᱫᱚᱨᱠᱟᱨ ᱦᱩᱭᱩᱜ ᱠᱷᱟᱱ ᱢᱤᱫ ᱪᱟᱸᱫᱳ ᱞᱮ ᱵᱚᱱᱫ ᱫᱚᱦᱚᱭᱟᱞᱮ, ᱛᱚᱵᱩ ᱞᱮ ᱥᱚᱨᱠᱟᱨ ᱞᱮ ᱵᱟᱲᱟᱭ ᱦᱚᱪᱚᱭᱟ ᱱᱩᱠᱩ ᱫᱚ ᱟᱞᱮ ᱵᱟᱞᱮ ᱮᱥᱴᱤ ᱦᱚᱪᱚ ᱟᱠᱚ ᱜᱮᱭᱟ᱾ ᱟᱪᱪᱷᱟ, ᱩᱱᱠᱩ ᱫᱚ ᱟᱹᱫᱤᱵᱟᱹᱥᱤ ᱵᱟᱝ ᱠᱟᱱᱟ ᱠᱚ ᱵᱟᱝ? ᱩᱱᱠᱩ ᱫᱚ ᱟᱹᱫᱤᱵᱟᱹᱥᱤ ᱠᱳᱱᱳ ᱫᱤᱱ ᱵᱟᱝ ᱠᱚ ᱦᱩᱭ ᱠᱟᱱᱟ, ᱯᱚᱭᱛᱟ ᱠᱚ ᱦᱚᱨᱚᱜ ᱠᱟᱫᱟ ᱠᱚ, ᱵᱟᱢᱲᱮ ᱠᱟᱱᱟ ᱠᱚ, ᱟᱨ ᱱᱤᱛᱚᱜ ᱪᱤᱠᱟᱹᱛᱮ ᱩᱱᱠᱩ ᱠᱚ ᱮᱥᱴᱤᱜᱼᱟ ᱥᱮ ᱟᱹᱫᱤᱵᱟᱹᱥᱤ ᱠᱚ ᱞᱟᱹᱭᱚᱜ ᱠᱟᱱᱟ ᱠᱚ? ᱦᱮᱸ, ᱱᱚᱣᱟ ᱠᱚ ᱵᱤᱨᱩᱫᱽ ᱨᱮ ᱟᱞᱮ ᱫᱚ ᱱᱤᱛᱚᱜ ᱢᱟᱱᱮ ᱡᱟᱸᱜᱮ ᱫᱟᱨᱟᱢ ᱞᱮ ᱮᱛᱚᱦᱚᱵ ᱟᱠᱟᱫᱟ᱾ ᱡᱩᱫᱤ ᱱᱚᱣᱟ ᱯᱚᱨᱮ ᱡᱩᱫᱤ ᱥᱚᱨᱠᱟᱨᱮ ᱩᱱᱠᱩ ᱛᱚᱵᱩ ᱨᱮᱦᱚᱸ ᱠᱚᱨᱟᱣ ᱠᱚᱣᱟ, ᱟᱞᱮ ᱢᱤᱫ ᱪᱟᱸᱫᱳ ᱪᱷᱮᱨᱮ ᱟᱨᱦᱚᱸ ᱡᱚᱛᱚ ᱫᱤᱱ ᱢᱟᱱᱮ ᱱᱚᱰᱮ ᱴᱩᱠᱩᱡ ᱫᱟᱠᱟ ᱟᱹᱜᱩ ᱠᱟᱛᱮ ᱱᱚᱰᱮ ᱜᱮ ᱫᱚᱨᱠᱟᱨ ᱤᱥᱤᱱ ᱵᱟᱥᱟᱝ ᱦᱩᱭᱩᱜᱼᱟ, ᱡᱚᱛᱚ ᱫᱤᱱ ᱛᱟᱦᱮᱸ ᱜᱟᱱᱚᱜᱼᱟ ᱛᱚᱛᱚ ᱫᱤᱱ ᱜᱮᱞᱮ ᱛᱟᱦᱮᱱᱟᱞᱮ᱾ ᱟᱪᱪᱷᱟ ᱜᱚᱢᱠᱮ, ᱟᱢᱟᱜ ᱧᱩᱛᱩᱢ? ᱤᱧᱟᱹᱜ ᱧᱩᱛᱩᱢ ᱥᱩᱥᱤᱞ ᱵᱟᱥᱠᱮ, ᱢᱚᱡᱽ ᱢᱩᱞᱩᱠ ᱨᱤᱱᱤᱡ ᱠᱟᱹᱢᱤᱭᱟᱹ ᱠᱟᱹᱱᱟᱹᱧ᱾